ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱨᱟᱡᱽᱱᱤᱛᱤ ᱵᱟᱠᱷᱨᱟ ᱜᱮᱵᱚᱱ ᱜᱟᱞᱢᱟᱨᱟᱜᱼᱟ᱾ ᱡᱷᱟᱲᱠᱷᱚᱸᱰ ᱵᱤᱫᱷᱟᱱ ᱥᱚᱵᱷᱟ ᱪᱩᱱᱟᱣ ᱵᱟᱠᱷᱨᱟ ᱵᱚᱱ ᱜᱟᱞᱢᱟᱨᱟᱜᱼᱟ᱾ ᱟᱨ ᱡᱷᱟᱲᱠᱷᱚᱸᱰ ᱥᱮᱫ ᱨᱤᱱᱤᱡ ᱠᱚᱞᱯᱚᱱᱟ ᱢᱩᱨᱢᱩ ᱥᱚᱨᱮᱱᱟᱜ ᱵᱟᱠᱷᱨᱟ ᱛᱮᱵᱚᱱ ᱜᱟᱞᱢᱟᱨᱟᱜᱼᱟ᱾ ᱚᱠᱟ ᱞᱮᱠᱟ ᱡᱷᱟᱲᱠᱷᱚᱸᱰ ᱨᱮ ᱥᱮᱨᱱᱤ ᱞᱮᱠᱟᱭ ᱜᱟᱨᱡᱟᱜ ᱠᱟᱱᱟ ᱟᱨ ᱩᱱᱤᱭᱟᱜ ᱜᱟᱨᱡᱟᱣ ᱟᱸᱡᱚᱢ ᱛᱮ ᱵᱤᱡᱮᱯᱤ ᱮᱠᱟᱞ ᱠᱚ ᱫᱩᱞ ᱫᱩᱞᱟᱹᱣ ᱪᱟᱵᱟᱣ ᱠᱟᱱᱟ᱾ ᱟᱫᱚ ᱛᱚᱵᱮ ᱫᱮᱞᱟ ᱵᱚᱱ ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱩᱨᱩ ᱞᱮᱜᱮ᱾ ᱛᱚᱵᱮ ᱜᱟᱛᱮ ᱠᱚ, ᱡᱷᱟᱲᱠᱷᱚᱸᱰ ᱵᱤᱫᱷᱟᱱ ᱥᱚᱵᱷᱟ ᱪᱩᱱᱟᱣ ᱨᱮᱭᱟᱜ ᱥᱟᱱᱟᱢ ᱯᱨᱚᱠᱨᱤᱭᱟ ᱯᱩᱨᱟᱹᱣ ᱟᱠᱟᱱᱟ ᱟᱨ ᱥᱟᱱᱟᱢ ᱯᱟᱨᱴᱤ ᱟᱯᱟᱱ ᱟᱹᱯᱤᱱ ᱩᱢᱤᱫᱣᱟᱨ ᱠᱚ ᱞᱤᱥᱴ ᱴᱷᱤᱠ ᱠᱮᱫ ᱠᱚᱣᱟ ᱟᱨ ᱞᱤᱥᱴ ᱠᱟᱛᱮ ᱱᱟᱢᱟᱝᱠᱟᱱ ᱦᱚᱸ ᱥᱩᱨᱩᱭᱮᱱᱟ᱾ ᱟᱨ ᱵᱟᱰᱟᱭ ᱠᱟᱜᱼᱟ ᱵᱚᱱ, ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱟᱨ ᱩᱱᱤ ᱨᱮᱱ ᱚᱲᱟᱜ ᱦᱚᱲ ᱠᱚᱞᱯᱚᱱᱟ ᱢᱩᱨᱢᱩ ᱥᱚᱨᱮᱱ, ᱩᱱᱠᱤᱱ ᱦᱚᱸ ᱯᱷᱚᱨᱚᱢ ᱠᱤᱱ ᱯᱮᱨᱮᱡ ᱠᱟᱫᱟ᱾ ᱟᱫᱚ ᱱᱟᱢᱟᱝᱠᱟᱱ ᱫᱚ ᱯᱟᱥᱮᱡ 24-25 ᱛᱟᱹᱨᱤᱠᱷ ᱦᱩᱭ ᱫᱟᱲᱮᱭᱟᱜᱼᱟ, ᱟᱹᱣᱨᱤ ᱦᱩᱭᱩᱜᱼᱟ᱾ ᱟᱫᱚ ᱱᱩᱠᱤᱱ ᱚᱠᱟ ᱚᱠᱟ ᱡᱟᱭᱜᱟ ᱠᱷᱚᱡ ᱠᱤᱱ ᱱᱟᱢᱟᱝᱠᱟᱱ ᱫᱟ, ᱚᱱᱟ ᱢᱟᱵᱚᱱ ᱵᱟᱰᱟᱭ ᱜᱮ, ᱟᱨ ᱵᱟᱵᱚᱱ ᱵᱟᱰᱟᱭ ᱠᱷᱟᱡ ᱫᱚ ᱵᱷᱤᱰᱤᱭᱳ ᱨᱤᱧ ᱞᱟᱹᱭᱮᱫ ᱛᱟᱵᱚᱱᱟ᱾ ᱛᱚ ᱦᱮᱢᱚᱱᱛ ᱥᱚᱨᱮᱱ ᱫᱚ ᱵᱟᱨᱦᱮᱴ ᱠᱷᱚᱡ ᱮ ᱞᱟᱹᱲᱦᱟᱹᱭ ᱠᱟᱱᱟ, ᱥᱮ ᱵᱟᱨᱦᱮᱴ ᱵᱤᱫᱷᱟᱱ ᱥᱚᱵᱷᱟ ᱠᱷᱚᱱᱮ ᱛᱤᱸᱜᱩᱱ ᱠᱟᱱᱟ᱾ ᱟᱨ ᱠᱚᱞᱯᱚᱱᱟ ᱢᱩᱨᱢᱩ ᱥᱚᱨᱮᱱ, ᱩᱱᱤ ᱫᱚ ᱜᱟᱱᱰᱤ ᱠᱷᱚᱱ, ᱡᱟᱦᱟᱸ ᱫᱚ ᱥᱩᱨ ᱫᱤᱱ ᱜᱮ ᱩᱯᱪᱩᱱᱟᱣ ᱨᱮᱦᱚᱸᱭ ᱡᱤᱛᱟᱹᱣ ᱠᱟᱱᱟ ᱟᱨ ᱜᱟᱱᱰᱤ ᱵᱤᱫᱷᱟᱱ ᱥᱚᱵᱷᱟ ᱨᱮᱱ ᱩᱢᱤᱫᱣᱟᱨ ᱠᱟᱱᱟᱭ ᱟᱨ ᱚᱸᱰᱮ ᱠᱷᱚᱱ ᱜᱮ ᱛᱤᱸᱜᱩᱱ ᱠᱟᱱᱟ᱾ ᱟᱨ ᱩᱱᱤ ᱨᱮᱱ ᱮᱜᱮᱱᱥᱴ ᱛᱤᱸᱜᱩ ᱟᱠᱟᱫᱮᱭᱟ ᱠᱚ ᱵᱤᱡᱮᱯᱤ ᱫᱚ ᱢᱩᱱᱱᱤ ᱫᱮᱵᱤ᱾ ᱟᱫᱚ ᱱᱩᱠᱤᱱᱟᱜ ᱜᱮ ᱯᱩᱨᱟᱹᱯᱩᱨᱤ ᱮᱠᱫᱚᱢ ᱠᱟᱲᱟ ᱵᱷᱮᱲᱟ ᱞᱮᱠᱟ ᱴᱟᱠᱨᱟᱜ ᱦᱩᱭᱩᱜᱼᱟ ᱱᱤᱭᱟᱹ ᱵᱤᱫᱷᱟᱱ ᱥᱚᱵᱷᱟ ᱪᱩᱱᱟᱣ ᱨᱮᱫᱚ᱾ ᱟᱫᱚ ᱧᱮᱞ ᱠᱤᱱᱟᱹ ᱵᱚᱱ ᱚᱠᱚᱭᱴᱟᱜ ᱠᱤᱱ ᱫᱟᱲᱮᱜ ᱠᱟᱱᱟ, ᱚᱠᱚᱭᱟᱜ ᱯᱟᱞᱞᱟ ᱵᱷᱟᱨᱤ ᱢᱮᱱᱟᱜ ᱛᱟᱹᱠᱤᱱᱟ, ᱱᱚᱣᱟ ᱜᱮᱵᱚᱱ ᱧᱮᱞ ᱠᱤᱱᱟ ᱦᱟᱸᱜ ᱟᱜᱽᱞᱟ 23 ᱛᱟᱹᱨᱤᱠᱷ ᱯᱷᱟᱹᱥᱞᱟᱹ ᱨᱮ᱾ ᱢᱟᱱᱮ 23 ᱛᱟᱹᱨᱤᱠᱷ ᱡᱟᱦᱟᱸ ᱪᱩᱱᱟᱣ ᱨᱮᱭᱟᱜ ᱜᱤᱱᱛᱤ ᱦᱩᱭᱩᱜᱼᱟ, ᱵᱷᱳᱴ ᱨᱮᱭᱟᱜ ᱜᱤᱱᱛᱤ ᱦᱩᱭᱩᱜᱼᱟ, ᱮᱱ ᱦᱤᱞᱳᱜ ᱵᱚᱱ ᱵᱩᱡᱽ ᱫᱟᱲᱮᱭᱟᱜᱼᱟ ᱚᱠᱚᱭᱴᱟᱜ ᱠᱤᱱ ᱫᱟᱲᱮᱜ ᱠᱟᱱᱟ᱾ ᱟᱨ ᱵᱟᱰᱟᱭ ᱜᱮᱭᱟᱵᱚᱱ ᱱᱤᱛᱚᱜ ᱱᱤᱭᱟᱹ ᱦᱟᱹᱞᱤ ᱫᱚ ᱠᱚᱞᱯᱚᱱᱟ ᱢᱩᱨᱢᱩ ᱥᱚᱨᱮᱱ ᱯᱩᱨᱟᱹ ᱡᱷᱟᱲᱠᱷᱚᱸᱰ ᱯᱩᱨᱟᱹ ᱡᱷᱟᱲᱠᱷᱚᱸᱰ ᱫᱚ ᱪᱮᱫ ᱮᱢ ᱢᱮᱱᱟ, ᱯᱩᱨᱟᱹ ᱵᱷᱟᱨᱚᱛ ᱮ ᱫᱤᱞ ᱫᱤᱞᱟᱹᱣ ᱠᱟᱫᱟ ᱟᱭᱟᱜ ᱯᱨᱚᱪᱟᱨ ᱯᱨᱚᱥᱟᱨ ᱛᱮ, ᱟᱭᱟᱜ ᱴᱮᱞᱮᱱᱴ ᱛᱮ, ᱟᱭᱟᱜ ᱨᱚᱲ ᱛᱮ᱾ ᱟᱨ ᱩᱱᱤ ᱫᱚ ᱥᱴᱟᱨ ᱯᱨᱚᱪᱟᱨᱚᱠ ᱠᱚ ᱢᱮᱛᱟᱭ ᱠᱟᱱᱟ ᱱᱤᱛᱚᱜ ᱫᱚ᱾ ᱥᱩᱯᱟᱨ ᱥᱴᱟᱨ ᱞᱮᱠᱟᱭ ᱩᱰᱩᱠ ᱟᱠᱟᱱᱟ᱾ ᱟᱹᱰᱤ ᱩᱥᱟᱹᱨᱟ ᱩᱱᱤ ᱫᱚᱭ ᱯᱨᱚᱥᱤᱫᱷ ᱮᱱᱟᱭ ᱥᱮ ᱯᱷᱮᱢᱟᱥ ᱮᱱᱟᱭ᱾ ᱪᱮᱫᱟᱜ ᱥᱮ ᱩᱱᱤ ᱫᱚ ᱟᱭᱟᱜ ᱟᱱᱫᱟᱨ ᱨᱮ ᱡᱟᱦᱟᱸ ᱡᱳᱥ ᱡᱩᱱᱩᱱ ᱛᱟᱦᱮᱸ ᱠᱟᱱ, ᱚᱱᱟ ᱥᱟᱱᱟᱢ ᱮᱠᱫᱚᱢᱮ ᱥᱚᱫᱚᱨ ᱠᱮᱫᱟ᱾ ᱟᱨ ᱱᱚᱝᱠᱟᱛᱮ ᱯᱩᱨᱟᱹᱯᱩᱨᱤ ᱩᱱᱤ ᱫᱚ ᱫᱟᱬᱟ ᱦᱚᱸᱭ ᱫᱟᱬᱟᱱ ᱠᱟᱱᱟ ᱟᱨ ᱵᱷᱟᱥᱚᱱ ᱦᱚᱸ ᱟᱹᱰᱤ ᱛᱟᱜᱽᱲᱟᱭ ᱵᱷᱟᱥᱚᱱ ᱮᱫᱟ᱾ ᱚᱱᱟᱛᱮ ᱩᱱᱤ ᱫᱚ ᱥᱴᱟᱨ ᱯᱨᱚᱪᱟᱨ ᱠᱚ ᱢᱮᱛᱟᱭ ᱠᱟᱱᱟ, ᱥᱴᱟᱨ ᱯᱨᱚᱪᱟᱨᱚᱠ ᱠᱟᱱᱟᱭ ᱢᱮᱱᱛᱮ ᱡᱷᱟᱲᱠᱷᱚᱸᱰ ᱨᱮᱱᱮ ᱞᱮᱠᱷᱟᱜ ᱠᱟᱱᱟ᱾ ᱟᱨ ᱩᱱᱤᱭᱟᱜ ᱵᱟᱫᱚᱞᱚᱛ ᱛᱮ ᱱᱤᱛᱚᱜ ᱦᱮᱢᱚᱱᱛ ᱥᱚᱨᱮᱱ ᱟᱨᱦᱚᱸ ᱢᱤᱫ ᱫᱚᱢ ᱢᱩᱠᱷᱭᱚᱢᱚᱱᱛᱨᱤ ᱵᱮᱱᱟᱣ ᱫᱟᱲᱮᱭᱟᱜᱼᱟ᱾ ᱟᱫᱚ ᱛᱤᱱᱟᱹᱜ ᱠᱚᱞᱯᱚᱱᱟ ᱢᱩᱨᱢᱩ ᱥᱚᱨᱮᱱᱟᱜ ᱡᱳᱥ ᱥᱮ ᱡᱩᱱᱩᱱ ᱥᱮ ᱩᱱᱤᱭᱟᱜ ᱛᱤᱱᱟᱹᱜ ᱫᱟᱲᱮ ᱢᱮᱱᱟᱜ ᱛᱟᱭᱟ, ᱯᱩᱨᱟᱹᱭ ᱞᱟᱜᱟᱣ ᱠᱟᱫᱟ ᱡᱳᱨᱥᱳᱨ ᱟᱨᱦᱚᱸ ᱢᱤᱫ ᱫᱷᱟᱣ ᱥᱟᱛᱛᱟ ᱨᱮ ᱦᱤᱡᱩᱜ ᱞᱟᱹᱜᱤᱫ ᱛᱮ᱾ ᱚᱱᱟ ᱛᱮᱜᱮ ᱯᱩᱨᱟᱹᱭ ᱫᱟᱬᱟᱱ ᱠᱟᱱᱟ᱾ ᱟᱨ ᱯᱩᱨᱟᱹ ᱜᱚᱴᱟ ᱡᱷᱟᱲᱠᱷᱚᱸᱰ ᱨᱮᱱ ᱜᱚᱜᱚ ᱦᱚᱲ ᱧᱟᱯᱟᱢᱮᱫ ᱠᱚᱣᱟᱭ ᱟᱨ ᱩᱱᱠᱩ ᱥᱟᱞᱟᱜ ᱮ ᱜᱟᱞᱢᱟᱨᱟᱜ ᱠᱟᱱᱟᱭ᱾ ᱟᱨ ᱵᱷᱤᱲ ᱵᱷᱟᱲᱟᱠᱟ ᱯᱩᱨᱟᱹ, ᱩᱱᱤ ᱡᱟᱦᱟᱸ ᱨᱮᱜᱮᱭ ᱪᱟᱞᱟᱜ ᱠᱟᱱ ᱯᱩᱨᱟᱹ ᱵᱷᱤᱲ ᱵᱷᱟᱲᱟᱠᱟ ᱦᱩᱭᱩᱜ ᱠᱟᱱᱟ᱾ ᱚᱱᱟ ᱤᱭᱟᱹ ᱛᱮᱜᱮ ᱵᱤᱡᱮᱯᱤ ᱫᱚᱠᱚ ᱯᱟᱨᱮᱥᱟᱱ ᱪᱟᱵᱟᱣ ᱟᱠᱟᱱᱟ᱾ ᱟᱫᱚ ᱛᱤᱱᱟᱹᱜ ᱩᱱᱤᱭᱟᱜ ᱯᱨᱚᱪᱟᱨ ᱨᱮ ᱫᱚᱢ ᱢᱮᱱᱟᱜ ᱛᱟᱭᱟ ᱱᱟᱦᱟᱜ, ᱚᱱᱟ ᱫᱚ ᱤᱞᱮᱠᱥᱚᱱ ᱨᱮᱵᱚᱱ ᱧᱮᱞᱟ᱾ ᱟᱨ ᱥᱩᱨ ᱫᱤᱱ ᱜᱮ ᱟᱹᱜᱩ ᱟᱠᱟᱫᱼᱟ ᱢᱟᱭᱭᱟ ᱥᱚᱢᱢᱟᱱ ᱭᱳᱡᱚᱱᱟ, ᱚᱱᱟ ᱤᱭᱟᱹᱛᱮ ᱦᱩᱭ ᱫᱟᱲᱮᱭᱟᱜᱼᱟ ᱦᱚᱲ ᱠᱚ ᱵᱷᱳᱴ ᱟᱭᱟ᱾ ᱢᱮᱱᱠᱷᱟᱱ ᱟᱵᱚ ᱟᱹᱫᱤᱵᱟᱹᱥᱤ ᱥᱮ ᱥᱟᱱᱛᱟᱞ, ᱟᱵᱚ ᱚᱠᱚᱭᱴᱟᱜ ᱵᱚᱱ ᱜᱚᱲᱚᱣᱟᱭᱟ, ᱚᱱᱟ ᱫᱚ ᱟᱵᱚ ᱵᱚᱱ ᱵᱟᱲᱟᱭ ᱜᱮᱭᱟ᱾ ᱵᱤᱡᱮᱯᱤ ᱫᱚ ᱦᱟᱞᱟᱸᱠᱤ ᱟᱵᱚ ᱫᱚ ᱵᱟᱭ ᱟᱯᱱᱟᱨ ᱵᱚᱱᱟ, ᱱᱚᱣᱟ ᱫᱚ ᱜᱟᱨᱮᱱᱴᱤ ᱜᱮᱭᱟ᱾ ᱩᱱᱤ ᱫᱚ ᱟᱵᱚ ᱠᱷᱚᱱ ᱵᱷᱳᱴᱮ ᱦᱟᱛᱟᱣᱟ ᱟᱨ ᱥᱟᱭᱤᱰ ᱨᱮᱜᱮᱭ ᱫᱚᱦᱚ ᱵᱚᱱᱟ᱾ ᱟᱫᱚ ᱟᱯᱱᱟᱨ ᱟᱯᱱᱟᱨ ᱢᱚᱱᱮ ᱠᱟᱱᱟ, ᱡᱟᱦᱟᱸᱭ ᱜᱮᱵᱚᱱ ᱵᱷᱳᱴ ᱫᱟᱲᱮᱭᱟᱠᱚ, ᱱᱚᱣᱟ ᱨᱮᱭᱟᱜ ᱫᱚ ᱠᱳᱱᱳ ᱯᱨᱚᱛᱤᱵᱚᱱᱫᱷ ᱵᱟᱹᱱᱩᱜᱼᱟ᱾ ᱢᱚᱱᱮ ᱢᱚᱱᱮᱛᱮ ᱩᱠᱩ ᱩᱠᱩᱛᱮ ᱚᱠᱚᱭᱮᱢ ᱵᱷᱳᱴᱟᱭ ᱠᱟᱱᱟ, ᱵᱷᱳᱴᱟᱭ ᱢᱮ᱾ ᱟᱫᱚ ᱠᱚᱞᱯᱚᱱᱟ ᱥᱚᱨᱮᱱ ᱡᱟᱦᱟᱸᱭ ᱫᱟᱬᱟᱱ ᱠᱟᱱ, ᱚᱱᱟ ᱨᱮᱭᱟᱜ ᱯᱷᱟᱭᱫᱟ ᱫᱚ ᱪᱩᱱᱟᱣ ᱨᱮᱜᱮ ᱦᱩᱭᱩᱜᱼᱟ ᱱᱟᱦᱟᱜ᱾ ᱟᱨ ᱪᱩᱱᱟᱣ ᱨᱮᱜᱮ ᱵᱚᱱ ᱧᱮᱞ ᱧᱟᱢᱟ ᱱᱟᱦᱟᱜ᱾ ᱱᱤᱛᱚᱜ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱥᱟᱱᱟᱢ ᱠᱷᱚᱡ ᱯᱨᱚᱥᱤᱫᱷ ᱥᱮ ᱯᱷᱮᱢᱟᱥ ᱱᱮᱛᱟ ᱫᱚ ᱠᱚᱞᱯᱚᱱᱟ ᱢᱩᱨᱢᱩ ᱥᱚᱨᱮᱱ ᱜᱮ ᱦᱩᱭᱩᱜ ᱠᱟᱱᱟ᱾ ᱟᱨ ᱱᱟᱣᱟ ᱜᱮᱭᱟᱭ, ᱚᱱᱟ ᱤᱭᱟᱹᱛᱮ ᱯᱩᱨᱟᱹ ᱡᱳᱥ ᱡᱩᱱᱩᱱ ᱩᱱᱤᱭᱟᱜ ᱪᱟᱞᱟᱜ ᱠᱟᱱ ᱛᱟᱭᱟ ᱟᱨᱮ ᱠᱟᱹᱢᱤᱭᱮᱫ ᱠᱟᱱᱟ᱾ ᱛᱚᱵᱮ ᱜᱟᱛᱮ ᱠᱚ, ᱱᱤᱭᱟᱹ ᱫᱷᱟᱣᱟᱜ ᱪᱩᱱᱟᱣ ᱥᱮ 2024 ᱨᱮᱭᱟᱜ ᱪᱩᱱᱟᱣ ᱫᱚ ᱠᱟᱸᱴᱮ ᱠᱤ ᱴᱟᱠᱠᱟᱨ ᱵᱤᱡᱮᱯᱤ ᱟᱨ ᱡᱷᱟᱲᱠᱷᱚᱸᱰ ᱢᱩᱠᱛᱤ ᱢᱳᱨᱪᱟ ᱨᱮᱱ ᱥᱟᱶᱛᱮ ᱦᱩᱭᱩᱜᱼᱟ᱾ ᱟᱨ ᱟᱵᱚ ᱵᱚᱱ ᱧᱮᱞ ᱠᱚᱣᱟ ᱱᱩᱠᱩ ᱫᱤᱜᱜᱚᱡᱽ ᱫᱤᱜᱜᱚᱡᱽ ᱱᱮᱛᱟ ᱚᱠᱚᱭᱴᱟᱜ ᱠᱚ ᱫᱟᱲᱮᱜ ᱠᱟᱱᱟ᱾ ᱚᱱᱟ ᱫᱚ ᱮᱱᱛᱮ ᱟᱵᱚ ᱯᱟᱵᱽᱞᱤᱠ ᱨᱮᱜᱮ ᱢᱮᱱᱟᱜᱼᱟ, ᱚᱠᱚᱭᱴᱟᱜ ᱵᱚᱱ ᱵᱷᱳᱴ ᱟᱠᱚᱣᱟ ᱟᱵᱚ ᱜᱮᱵᱚᱱ ᱵᱟᱰᱟᱭᱟ᱾ ᱟᱫᱚ ᱱᱤᱛᱚᱜ ᱫᱚ ᱠᱚᱞᱯᱚᱱᱟ ᱥᱚᱨᱮᱱ ᱦᱚᱸ ᱢᱤᱫᱴᱮᱱ ᱵᱚᱦᱩᱛ ᱵᱟᱲᱟ ᱫᱤᱜᱜᱚᱡᱽ ᱱᱮᱛᱟ ᱠᱟᱱ ᱜᱮᱭᱟᱭ᱾ ᱩᱱᱤ ᱮᱜᱮᱱᱥᱴ ᱨᱮ ᱢᱩᱱᱤᱭᱟ ᱫᱮᱣᱤ ᱠᱚ ᱯᱷᱮᱰ ᱟᱠᱟᱫᱮᱭᱟ, ᱩᱱᱠᱤᱱ ᱠᱤᱱ ᱴᱟᱠᱨᱟᱜᱼᱟ᱾ ᱢᱩᱱᱤᱭᱟ ᱫᱮᱣᱤ ᱫᱚ ᱵᱟᱝᱢᱟ ᱞᱳᱠᱟᱞ ᱠᱟᱱᱟᱭ ᱥᱮ ᱪᱤᱞᱤ ᱠᱟᱱᱟᱭ ᱜᱟᱱᱰᱤ ᱪᱷᱮᱛᱨᱚ ᱨᱮᱱ, ᱟᱫᱚ ᱚᱱᱟᱛᱮ ᱩᱱᱤ ᱜᱮᱠᱚ ᱯᱷᱮᱰ ᱟᱠᱟᱫᱮᱭᱟ᱾ ᱟᱫᱚ ᱴᱷᱤᱠ ᱜᱮᱭᱟ, ᱟᱵᱚ ᱵᱚᱱ ᱡᱟᱦᱟᱸᱴᱟᱜ ᱜᱮᱵᱚᱱ ᱜᱚᱲᱚ ᱟᱹᱠᱤᱱᱟ ᱡᱷᱟᱲᱠᱷᱚᱸᱰ ᱵᱤᱫᱷᱟᱱ ᱥᱚᱵᱷᱟ ᱪᱩᱱᱟᱣ ᱨᱮ, ᱜᱟᱱᱰᱤ ᱯᱨᱚᱠᱷᱚᱸᱰ ᱮᱨᱤᱭᱟ ᱨᱮᱱ ᱥᱮ ᱜᱟᱱᱰᱤ ᱵᱤᱫᱷᱟᱱ ᱥᱚᱵᱷᱟ ᱮᱨᱤᱭᱟ ᱨᱮᱱ ᱯᱟᱵᱽᱞᱤᱠ ᱥᱮ ᱵᱷᱳᱴᱟᱨ ᱟᱵᱚ ᱡᱟᱦᱟᱸᱭᱴᱟᱜ ᱜᱮᱵᱚᱱ ᱵᱷᱳᱴ ᱫᱟᱲᱮᱭᱟᱠᱤᱱ, ᱚᱱᱟ ᱫᱚ ᱠᱳᱱᱳ ᱨᱳᱠ ᱴᱳᱠ ᱵᱟᱹᱱᱩᱜᱼᱟ ᱥᱮ ᱠᱳᱱᱳ ᱵᱟᱨᱚᱱ ᱠᱚᱦᱚᱸ ᱵᱟᱹᱱᱩᱜᱼᱟ᱾ ᱟᱵᱚ ᱢᱚᱱᱮ ᱞᱟᱜᱟᱣ ᱠᱟᱛᱮ ᱡᱟᱦᱟᱸᱭᱴᱟᱜ ᱜᱮᱵᱚᱱ ᱵᱷᱳᱴ ᱠᱤᱱᱟ ᱟᱨ ᱵᱚᱱ ᱡᱤᱛᱟᱹᱣ ᱠᱤᱱᱟ᱾ ᱛᱚᱵᱮ ᱠᱚᱞᱯᱚᱱᱟ ᱥᱚᱨᱮᱱ ᱡᱟᱦᱟᱸ ᱱᱤᱛᱚᱜ ᱮ ᱨᱟᱡᱽᱱᱤᱛᱤ ᱨᱮ ᱦᱮᱡ ᱟᱠᱟᱱᱟ, ᱯᱩᱨᱟᱹᱯᱩᱨᱤ ᱮ ᱫᱩᱞᱫᱩᱞᱟᱹᱣ ᱟᱠᱟᱫᱟ ᱟᱨ ᱯᱩᱨᱟᱹᱯᱩᱨᱤ ᱩᱱᱤ ᱫᱚᱭ ᱡᱳᱥ ᱟᱨ ᱡᱩᱱᱩᱱ ᱛᱮ ᱮᱠᱫᱚᱢᱮ ᱠᱟᱹᱢᱤᱭᱮᱫ ᱠᱟᱱᱟ, ᱢᱚᱱᱮ ᱞᱟᱜᱟᱣ ᱠᱟᱛᱮ ᱠᱟᱹᱢᱤᱭᱮᱫ ᱠᱟᱱᱟ᱾ ᱟᱫᱚ ᱱᱤᱭᱟᱹ ᱫᱷᱟᱣ ᱦᱚᱸ ᱡᱤᱛᱟᱹᱣ ᱞᱮᱱᱠᱷᱟᱱ ᱦᱩᱭ ᱫᱟᱲᱮᱭᱟᱜᱼᱟ ᱟᱨᱦᱚᱸ ᱮ ᱠᱟᱹᱢᱤᱭᱟ᱾ ᱟᱫᱚ ᱧᱮᱞ ᱟᱵᱚᱱ ᱱᱤᱭᱟᱹ ᱫᱷᱟᱣ ᱚᱠᱚᱭᱴᱟᱜ ᱥᱚᱨᱠᱟᱨ ᱵᱚᱱ ᱵᱮᱱᱟᱣ ᱫᱟᱲᱮᱭᱟᱭ ᱠᱟᱱᱟ᱾ ᱟᱨ ᱱᱤᱛᱚᱜ ᱵᱟᱥ 24 ᱛᱟᱹᱨᱤᱠᱷ ᱠᱷᱚᱱ ᱜᱮ ᱯᱟᱥᱮᱡ ᱫᱚ ᱱᱟᱢᱟᱝᱠᱟᱱ ᱥᱩᱨᱩᱜᱼᱟ᱾ ᱟᱨ ᱱᱚᱝᱠᱟᱛᱮ ᱥᱟᱱᱟᱢ ᱯᱟᱨᱴᱤ ᱨᱮᱱ ᱟᱯᱟᱱ ᱟᱹᱯᱤᱱ ᱡᱟᱭᱜᱟ ᱠᱷᱚᱱ, ᱟᱯᱟᱱ ᱟᱹᱯᱤᱱ ᱴᱷᱟᱹᱭ ᱠᱷᱚᱱ ᱠᱚ ᱛᱤᱸᱜᱩ ᱴᱷᱤᱠ ᱠᱮᱫ ᱠᱚᱣᱟ ᱱᱤᱛᱚᱜ ᱫᱚ᱾ ᱟᱨ ᱟᱯᱟᱱ ᱟᱹᱯᱤᱱ ᱡᱟᱦᱟᱸ ᱮᱨᱤᱭᱟᱭ ᱧᱟᱢ ᱮᱫᱟ ᱥᱮ ᱡᱟᱦᱟᱸ ᱵᱞᱚᱠ ᱮ ᱧᱟᱢ ᱮᱫᱟ, ᱡᱟᱦᱟᱸ ᱵᱤᱫᱷᱟᱱ ᱥᱚᱵᱷᱟ ᱪᱷᱮᱛᱨᱮ ᱧᱟᱢ ᱮᱫᱟ, ᱚᱸᱰᱮ ᱥᱮᱱ ᱠᱟᱛᱮ ᱠᱚ ᱱᱟᱢᱟᱝᱠᱟᱱᱮᱫ ᱠᱟᱱ ᱛᱟᱠᱚᱣᱟ᱾ ᱟᱨ ᱱᱟᱢᱟᱝᱠᱟᱱ ᱠᱟᱛᱮ ᱯᱨᱚᱪᱟᱨ ᱯᱨᱚᱥᱟᱨ ᱨᱮ ᱯᱩᱨᱟᱹᱯᱩᱨᱤ ᱠᱚ ᱞᱟᱜᱟᱜ ᱠᱟᱱᱟ᱾ ᱟᱨ ᱱᱮᱥ ᱵᱚᱱ ᱧᱮᱞ ᱠᱮᱫ ᱠᱚᱣᱟ, ᱱᱮᱛᱟ ᱠᱚ ᱦᱟᱱᱛᱮ ᱱᱟᱛᱮ ᱛᱮᱜᱮ ᱱᱤᱛ ᱦᱟᱹᱨᱤᱡ ᱢᱮᱱᱟᱜ ᱠᱚᱣᱟ, ᱫᱚᱞ ᱵᱚᱫᱞᱩ ᱞᱟᱹᱜᱤᱫ ᱛᱮᱜᱮ ᱢᱮᱱᱟᱜ ᱠᱚᱣᱟ᱾ ᱦᱟᱱᱟ ᱫᱚᱞ ᱨᱮ ᱪᱟᱞᱟᱜᱼᱟᱭ, ᱱᱟᱹᱭ ᱱᱟᱣᱟ ᱫᱚᱞ ᱨᱮ ᱪᱟᱞᱟᱜᱼᱟ, ᱦᱟᱱᱟ ᱫᱚᱞ ᱠᱷᱚᱱ ᱩᱰᱩᱠᱚᱜ, ᱱᱚᱣᱟᱴᱟᱜ ᱫᱚᱞ ᱨᱮ ᱵᱚᱞᱚᱜᱼᱟ᱾ ᱯᱩᱨᱟᱹᱯᱩᱨᱤ ᱱᱚᱣᱟ ᱫᱚ ᱢᱤᱫᱴᱮᱱ, ᱪᱮᱫ ᱠᱚ ᱢᱮᱱᱟ, ᱠᱷᱮᱞ ᱞᱮᱠᱟᱜᱮ ᱪᱟᱞᱟᱜ ᱠᱟᱱᱟ᱾ ᱡᱟᱦᱟᱸᱭ ᱜᱮ ᱡᱟᱦᱟᱸ ᱥᱮᱫ ᱢᱚᱱᱮᱭ ᱫᱮ, ᱚᱱᱛᱮ ᱜᱮ ᱪᱟᱞᱟᱣ ᱫᱟᱲᱮᱭᱟᱜᱼᱟ᱾ ᱱᱚᱣᱟ ᱫᱚ ᱠᱳᱭ ᱨᱳᱠ ᱴᱳᱠ ᱵᱟᱹᱱᱩᱜᱼᱟ᱾ ᱟᱫᱚ ᱧᱮᱞ ᱠᱤᱱᱟᱹ ᱵᱚᱱ ᱦᱟᱸᱜ ᱚᱠᱟ ᱞᱮᱠᱟ ᱫᱚᱞ ᱵᱚᱫᱚᱞ ᱠᱟᱛᱮ ᱦᱟᱱᱛᱮ ᱱᱟᱛᱮ ᱠᱚ ᱦᱮᱡ ᱟᱠᱟᱱᱟ ᱟᱨ ᱚᱠᱚᱭᱴᱟᱜ ᱠᱚ ᱡᱤᱛᱟᱹᱜ ᱠᱟᱱᱟ᱾ ᱪᱟᱢᱯᱟᱭ ᱥᱚᱨᱮᱱ, ᱩᱱᱤ ᱦᱚᱸ ᱡᱤᱛᱟᱹᱜ ᱠᱟᱱᱟᱭ ᱥᱮ ᱵᱟᱭ ᱡᱤᱛᱟᱹᱜ ᱠᱟᱱᱟ, ᱠᱚᱞᱦᱟᱱ ᱴᱟᱭᱜᱟᱨ ᱮ ᱞᱮᱠᱷᱟᱜ ᱠᱟᱱᱟᱭ᱾ ᱩᱱᱤ ᱟᱡᱨᱮᱱ ᱠᱚᱲᱟ ᱦᱚᱸᱭ ᱛᱤᱸᱜᱩ ᱠᱮᱫᱮᱭᱟ, ᱵᱟᱵᱞᱩ ᱥᱚᱨᱮᱱ᱾ ᱟᱨ ᱡᱷᱟᱲᱠᱷᱚᱸᱰ ᱨᱮᱱ ᱡᱟᱦᱟᱸᱭ ᱯᱨᱚᱛᱷᱚᱢ ᱢᱩᱠᱷᱭᱚᱢᱚᱱᱛᱨᱤ ᱛᱟᱦᱮᱸ ᱞᱮᱱ, ᱵᱮᱱᱟᱣ ᱞᱮᱱ, ᱵᱟᱵᱩᱞᱟᱞ ᱢᱟᱨᱟᱱᱰᱤ, ᱩᱱᱤ ᱫᱚ ᱫᱷᱟᱱᱵᱟᱫᱽ ᱠᱷᱚᱱᱮ ᱛᱤᱸᱜᱩᱱ ᱠᱟᱱᱟ᱾ ᱪᱟᱢᱯᱟᱭ ᱥᱚᱨᱮᱱ ᱛᱚ ᱥᱟᱨᱟᱭᱠᱮᱞᱟ ᱠᱷᱚᱱ᱾ ᱟᱫᱚ ᱱᱚᱝᱠᱟ ᱠᱟᱛᱮ ᱟᱭᱢᱟ ᱯᱟᱨᱴᱤ ᱨᱮᱱ ᱟᱭᱢᱟ ᱡᱟᱭᱜᱟ ᱠᱷᱚᱱ ᱠᱚ ᱛᱤᱸᱜᱩᱱ ᱠᱟᱱᱟ ᱟᱨ ᱠᱚ ᱛᱤᱸᱜᱩᱭᱮᱫ ᱠᱚᱣᱟ᱾ ᱟᱫᱚ ᱵᱚᱱ ᱧᱮᱞ ᱠᱚᱣᱟ ᱱᱟᱦᱟᱜ 23 ᱛᱟᱹᱨᱤᱠᱷ ᱜᱮ ᱚᱠᱚᱭᱴᱟᱜ ᱠᱚ ᱡᱤᱛᱟᱹᱜ ᱠᱟᱱᱟ ᱟᱨ ᱚᱠᱚᱭᱴᱟᱜ ᱢᱩᱠᱷᱭᱚᱢᱚᱱᱛᱨᱤ ᱠᱚ ᱵᱮᱱᱟᱜ ᱠᱟᱱᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮ᱾ ᱟᱨᱦᱚᱸ ᱵᱚᱱ ᱧᱟᱯᱟᱢᱚᱜ ᱠᱟᱱᱟ ᱱᱮᱠᱥᱴ ᱵᱷᱤᱰᱤᱭᱳ ᱨᱮ᱾ ᱛᱟᱵ ᱛᱟᱠ ᱠᱮ ᱞᱤᱭᱮ ᱤᱧ ᱥᱮᱱ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾